ᱵᱮᱡᱟᱞ ᱵᱟᱵᱟᱣᱟᱜ ᱢᱤᱫᱴᱮᱱ ᱱᱚᱝᱠᱟᱱ ᱡᱟᱭᱜᱟ ᱴᱷᱟᱶ, ᱡᱟᱦᱟᱸ ᱫᱚ ᱟᱸᱡᱚᱢ ᱫᱟᱵᱚᱱ ᱥᱮ ᱱᱚᱰᱮ ᱦᱮᱡ ᱠᱟᱛᱮ ᱚᱱᱟ ᱡᱟᱭᱜᱟ ᱵᱚᱱ ᱧᱮᱞ ᱜᱚᱴᱟ ᱥᱟᱹᱨᱤᱭᱮᱫᱟ᱾ ᱚᱱᱟ ᱡᱟᱭᱜᱟ ᱫᱚ ᱚᱱᱮ ᱡᱮ ᱨᱩᱯᱩᱥᱤ ᱛᱟᱢᱚᱞᱤ ᱟᱭᱢᱟ ᱫᱤᱱ ᱠᱷᱚᱱ ᱩᱱᱤ ᱰᱮᱞᱤ ᱦᱤᱡᱩᱜᱼᱟ ᱟᱨ ᱢᱮᱛᱟᱭᱟ, "ᱩᱠᱩᱨ, ᱫᱮᱱ ᱴᱮᱠᱥ ᱮᱢᱚᱜ ᱢᱮ, ᱠᱷᱟᱡᱽᱱᱟ ᱮᱢᱚᱜ ᱢᱮ᱾" ᱛᱚ ᱩᱱᱤ ᱫᱚ ᱡᱟᱡᱩᱜᱽ ᱜᱮ ᱮᱢᱟᱭᱟ, ᱢᱮᱱᱠᱷᱟᱱ ᱚᱱᱟ ᱫᱚ ᱛᱤᱥ ᱜᱮ ᱩᱱᱤ ᱨᱩᱯᱩᱥᱤ ᱛᱟᱢᱚᱞᱤ, ᱩᱱᱤ ᱡᱟᱦᱟᱸ ᱢᱟᱦᱟᱡᱚᱱᱮ ᱛᱟᱦᱮᱸ ᱞᱮᱱᱟ, ᱩᱱᱤᱭᱟᱜ ᱠᱷᱟᱡᱽᱱᱟ ᱫᱚ ᱟᱨ ᱵᱟᱝ ᱥᱳᱫᱷᱚᱜ ᱛᱟᱭᱟ᱾ ᱡᱟᱡᱩᱜᱽ ᱜᱮ ᱩᱱᱤ ᱫᱚ ᱠᱚᱠᱚᱭ ᱛᱮᱜᱮ ᱛᱟᱦᱮᱱᱟ, ᱠᱟᱹᱵᱷᱤ ᱥᱤᱢ, ᱥᱩᱠᱨᱤ, ᱢᱮᱨᱚᱢ, ᱵᱷᱤᱰᱤ, ᱜᱟᱹᱭ, ᱰᱟᱝᱨᱟ, ᱦᱩᱲᱩ, ᱪᱟᱣᱞᱮ, ᱡᱟᱦᱟᱸ ᱜᱮ ᱚᱲᱟᱜ ᱨᱮ ᱫᱟᱹᱞ ᱠᱚ ᱛᱟᱦᱮᱱ, ᱥᱟᱢᱟᱱ ᱠᱚ ᱛᱟᱦᱮᱱ, ᱡᱚᱛᱚ ᱜᱮ ᱤᱫᱤ ᱛᱟᱭᱟ, ᱢᱮᱱᱠᱷᱟᱱ ᱩᱱᱤᱭᱟᱜ ᱨᱤᱱ ᱫᱚ ᱟᱨ ᱛᱤᱥ ᱜᱮ ᱵᱟᱝ ᱪᱟᱵᱟᱜ ᱛᱟᱭᱟ᱾ ᱟᱫᱚ ᱱᱚᱣᱟ ᱠᱷᱚᱱ ᱵᱟᱧᱪᱟᱜ ᱞᱟᱹᱜᱤᱫ ᱩᱱᱤ ᱵᱷᱤᱛᱨᱤ ᱵᱷᱤᱛᱨᱤ ᱢᱤᱫᱴᱮᱱ ᱮᱫᱽᱨᱮ ᱦᱮᱡ ᱟᱫᱮᱭᱟ᱾ ᱟᱨ ᱢᱤᱫᱴᱮᱱ ᱱᱚᱝᱠᱟ ᱦᱚᱸᱠᱚ ᱞᱟᱹᱭᱟ ᱡᱮ ᱟᱵᱚᱨᱮᱱ ᱡᱟᱦᱟᱸ ᱵᱟᱡᱟᱞ ᱵᱟᱵᱟᱭ ᱛᱟᱦᱮᱸ ᱞᱮᱱᱟ, ᱩᱱᱤ ᱟᱹᱰᱤ ᱵᱚᱸᱜᱟ ᱵᱩᱨᱩ ᱦᱚᱲ ᱛᱟᱦᱮᱸ ᱞᱮᱱᱟ, ᱟᱹᱰᱤ ᱟᱸᱴ ᱜᱮ ᱵᱚᱸᱜᱟ ᱵᱩᱨᱩᱭ ᱥᱮᱵᱟ ᱫᱮᱵᱟ ᱟᱠᱚ ᱠᱟᱱ ᱛᱟᱦᱮᱱᱟ᱾ ᱥᱤᱧ ᱪᱟᱸᱫᱚ, ᱧᱤᱫᱟᱹ ᱪᱟᱸᱫᱚ, ᱡᱟᱦᱟᱸᱭ ᱜᱮ ᱟᱵᱚᱨᱮᱱ ᱢᱟᱨᱟᱝ ᱵᱩᱨᱩ, ᱡᱚᱛᱚ ᱠᱚ ᱵᱚᱸᱜᱟ ᱵᱩᱨᱩᱭᱮᱫ ᱛᱟᱦᱮᱱᱟ᱾ ᱟᱫᱚ ᱢᱤᱫ ᱫᱤᱱ ᱚᱱᱠᱟ ᱜᱮ ᱚᱲᱟᱜ ᱨᱮ ᱵᱚᱸᱜᱟ ᱵᱩᱨᱩ ᱥᱚᱢᱚᱭ ᱩᱱᱤ ᱨᱩᱯᱩᱥᱤ ᱛᱟᱢᱚᱞᱤ ᱫᱚ ᱩᱱᱤ ᱥᱮᱸᱫᱽᱨᱟ ᱥᱮᱸᱫᱽᱨᱟ ᱛᱮ ᱦᱮᱡ ᱮᱱᱟ ᱟᱨᱮ ᱢᱮᱛᱟᱭ ᱠᱟᱱᱟ, "ᱫᱮᱱ ᱛᱤᱧ ᱠᱷᱟᱡᱽᱱᱟ᱾" ᱟᱫᱚ ᱩᱱᱤ ᱫᱚ ᱵᱟᱝᱢᱟ ᱩᱱ ᱥᱚᱢᱚᱭ ᱞᱚᱴᱟ ᱫᱟᱜ ᱛᱮ ᱥᱟᱯᱲᱟᱣ ᱟᱠᱟᱱ ᱛᱟᱦᱮᱱᱟᱭ ᱵᱚᱸᱜᱟ ᱵᱩᱨᱩ ᱞᱟᱹᱜᱤᱫ᱾ ᱟᱫᱚ ᱡᱚᱠᱷᱚᱱ ᱩᱱᱤ ᱴᱷᱮᱱ ᱪᱟᱞᱟᱜ, ᱟᱫᱚ ᱩᱱᱤ ᱩᱱᱤᱭᱟᱜ ᱠᱟᱛᱷᱟ ᱵᱟᱭ ᱟᱸᱡᱚᱢ ᱮᱫᱟ, ᱪᱤᱠᱟᱹᱛᱮ ᱩᱱᱤ ᱫᱚ ᱵᱚᱸᱜᱟ ᱵᱩᱨᱩ ᱨᱮ ᱫᱩᱲᱩᱵ ᱟᱠᱟᱱ ᱛᱟᱦᱮᱱᱟ᱾ ᱟᱫᱚ ᱨᱩᱯᱩᱥᱤ ᱛᱟᱢᱚᱞᱤ ᱫᱚ ᱨᱟᱸᱜᱟᱣ ᱠᱟᱛᱮᱱ ᱩᱱᱤᱭᱟᱜ ᱞᱚᱴᱟ ᱛᱮ ᱠᱟᱴᱟ ᱛᱮ ᱠᱚᱞᱥᱟ ᱞᱮᱫ ᱛᱟᱭᱟ᱾ ᱟᱫᱚ ᱱᱚᱣᱟ ᱨᱮᱱᱟᱜ ᱦᱚᱸ ᱢᱤᱫᱴᱮᱱ ᱩᱱᱤ ᱨᱟᱸᱜᱟᱣ᱾ ᱟᱫᱚ ᱮᱱ ᱦᱤᱞᱳᱜ ᱫᱚ ᱟᱹᱰᱤ ᱟᱥᱠᱮᱛ ᱮ ᱟᱹᱭᱠᱟᱹᱣ ᱠᱮᱫᱟ ᱡᱮ ᱤᱧ ᱨᱮᱱ ᱵᱚᱸᱜᱟ ᱵᱩᱨᱩ ᱡᱟᱦᱟᱸᱧ ᱫᱮᱣᱟ ᱥᱮᱣᱟᱭᱮᱫ ᱠᱚᱣᱟ, ᱢᱚᱬᱮ ᱠᱚ ᱛᱩᱨᱩᱭ ᱠᱚ ᱥᱮ ᱢᱟᱨᱟᱝ ᱵᱩᱨᱩ, ᱡᱟᱦᱮᱨ ᱮᱨᱟ, ᱡᱟᱦᱟᱸᱭ ᱠᱚᱜᱮ ᱚᱲᱟᱜ ᱨᱮ ᱦᱟᱯᱲᱟᱢ ᱠᱚ, ᱟᱨ ᱩᱱᱟᱹᱜ ᱥᱟᱦᱚᱥ ᱨᱤᱱᱤᱧ ᱦᱟᱛᱟᱣ ᱟᱠᱟᱫ, ᱚᱱᱟ ᱢᱟᱧ ᱮᱢᱟᱢ, ᱢᱮᱱᱠᱷᱟᱱ ᱤᱧ ᱨᱮᱱ ᱵᱚᱸᱜᱟ ᱵᱩᱨᱩ, ᱚᱲᱟᱜ ᱵᱚᱸᱜᱟ ᱵᱩᱨᱩ, ᱦᱟᱯᱲᱟᱢ ᱠᱚ, ᱩᱱᱠᱩ ᱦᱚᱸ ᱡᱟᱦᱟᱸ ᱞᱚᱴᱟ ᱫᱟᱜ ᱤᱧ ᱮᱢᱟ ᱠᱚ ᱠᱟᱱᱟ, ᱚᱱᱟ ᱦᱚᱸ ᱠᱟᱴᱟ ᱛᱮᱢ ᱛᱷᱟᱹᱭᱟᱹ ᱜᱤᱰᱤ ᱠᱟᱹᱛᱤᱧᱟ᱾ ᱟᱫᱚ ᱢᱚᱱᱮ ᱢᱚᱱᱮ ᱛᱮ ᱩᱱᱤ ᱢᱤᱫᱴᱮᱱ ᱵᱟᱫᱞᱟ ᱦᱟᱛᱟᱣ ᱨᱮᱱᱟᱜ ᱮ ᱪᱮᱥᱴᱟ ᱠᱮᱫᱟ᱾ ᱟᱫᱚ ᱟᱭᱟᱜ ᱠᱟᱛᱷᱟ ᱢᱚᱱᱮ ᱢᱚᱱᱮ ᱨᱮᱜᱮ ᱫᱚᱦᱚ ᱠᱮᱫᱟ᱾ ᱟᱫᱚ ᱦᱟᱸᱜ ᱢᱤᱫ ᱫᱤᱱ ᱩᱱᱤ ᱡᱚᱠᱷᱚᱱ ᱥᱮᱸᱫᱽᱨᱟᱭ ᱦᱮᱡ ᱮᱱᱟ, ᱟᱫᱚᱭ ᱢᱮᱛᱟᱭ ᱠᱟᱱᱟ, "ᱵᱟᱡᱟᱞ, ᱫᱮᱱ ᱤᱢᱟᱹᱧ ᱢᱮ ᱠᱷᱟᱡᱽᱱᱟ᱾" ᱟᱫᱚᱭ ᱢᱮᱛᱟᱭ ᱠᱟᱱᱟ, "ᱢᱟᱦᱟᱡᱚᱱ, ᱤᱧ ᱴᱷᱮᱱ ᱢᱤᱫᱴᱮᱱ ᱟᱹᱰᱤ ᱛᱚᱣᱟᱣᱟᱱ ᱜᱟᱹᱭ ᱢᱮᱱᱟᱭᱟ, ᱡᱟᱦᱟᱸ ᱫᱚ ᱟᱭᱢᱟ ᱰᱷᱮᱨ ᱰᱷᱮᱨ ᱮ ᱛᱚᱣᱟᱭᱟ, ᱰᱚᱞ ᱰᱚᱞ ᱯᱮᱨᱮᱡ ᱯᱮᱨᱮᱡ ᱰᱚᱞ ᱮ ᱛᱚᱣᱟᱭᱟ, ᱟᱫᱚ ᱤᱧ ᱩᱱᱤᱧ ᱮᱢᱟᱢᱟ᱾" ᱛᱟᱦᱮᱸ ᱩᱱ ᱥᱚᱢᱚᱭ ᱩᱱᱤ ᱨᱩᱯᱩᱥᱤ ᱛᱟᱢᱚᱞᱤ ᱫᱚ ᱞᱟᱞᱚᱪ ᱨᱮ ᱦᱮᱡ ᱮᱱᱟ᱾ ᱟᱫᱚ ᱢᱤᱫᱴᱮᱱ ᱫᱤᱱ ᱠᱤᱱ ᱴᱷᱤᱠᱟᱹᱱ ᱠᱮᱫᱟ, ᱯᱷᱟᱞᱱᱟ ᱦᱤᱞᱳᱜ ᱟᱢ ᱦᱤᱡᱩᱜ ᱢᱮ, ᱩᱱᱤ ᱜᱟᱹᱭ ᱫᱚᱧ, ᱛᱚᱣᱟ ᱜᱟᱹᱭ ᱫᱚᱧ ᱮᱢᱟᱢᱟ ᱦᱟᱸᱜ᱾ ᱟᱫᱚ ᱚᱱᱟ ᱡᱟᱭᱜᱟ ᱫᱚ ᱱᱚᱜᱼᱚ ᱱᱚᱣᱟ ᱜᱮᱠᱚ ᱢᱮᱱᱟ ᱱᱩᱭ ᱠᱟᱠᱟ ᱢᱮᱱᱟᱭ ᱛᱟᱵᱚᱱᱟ ᱥᱚᱸᱜᱮ ᱨᱮ, ᱱᱩᱭ ᱦᱚᱸ ᱱᱚᱣᱟ ᱡᱟᱭᱜᱟᱭ ᱞᱟᱹᱭᱫᱟ ᱥᱮ ᱱᱚᱣᱟ ᱠᱚᱨᱮᱱ ᱟᱛᱳ ᱦᱚᱲ ᱠᱚ ᱞᱟᱹᱭᱫᱟ᱾ ᱟᱫᱚ ᱩᱱ ᱥᱚᱢᱚᱭ ᱱᱚᱣᱟ ᱫᱚ ᱥᱮᱣᱞᱟ ᱰᱩᱝᱨᱤ ᱠᱚ ᱢᱮᱛᱟᱜ ᱠᱟᱱ ᱛᱟᱦᱮᱱᱟ᱾ ᱥᱮᱣᱞᱟ᱾ ᱦᱮᱸ, ᱟᱫᱚ ᱱᱚᱣᱟ ᱡᱟᱭᱜᱟ ᱨᱮᱜᱮ ᱩᱱᱤ ᱫᱚ ᱰᱮᱞᱤ ᱦᱮᱡ ᱠᱟᱛᱮ ᱮᱥᱮ ᱦᱚᱸ ᱜᱟᱹᱭᱮ ᱜᱩᱯᱤ ᱠᱟᱱ ᱛᱟᱦᱮᱱᱟ, ᱛᱤᱨᱭᱳ ᱚᱨᱚᱝ ᱮᱫ ᱛᱟᱦᱮᱱᱟ, ᱵᱟᱱᱟᱢ ᱮᱫ ᱛᱟᱦᱮᱱᱟᱭ, ᱮᱱᱮᱡ ᱨᱟᱹᱥᱠᱟᱹ ᱡᱚᱝ ᱮᱫ ᱠᱟᱱ ᱛᱟᱦᱮᱱᱟ᱾ ᱟᱫᱚ ᱞᱟᱦᱟ ᱠᱷᱚᱱ ᱩᱱᱤ ᱫᱚ ᱩᱱᱤ ᱜᱚᱡ ᱨᱮᱱᱟᱜ ᱥᱚᱯᱚᱛ ᱮ ᱦᱟᱛᱟᱣ ᱟᱠᱟᱫ ᱛᱟᱦᱮᱱᱟ, ᱱᱩᱭᱤᱧ ᱜᱚᱡᱮᱭᱟ᱾ ᱟᱫᱚ ᱟᱹᱰᱤ ᱞᱟᱦᱟ ᱠᱷᱚᱱ ᱢᱤᱫᱴᱮᱱ ᱡᱟᱭᱜᱟ ᱨᱮ ᱩᱠᱩ ᱠᱟᱛᱮᱱ ᱛᱟᱨᱣᱟᱲᱤ ᱠᱟᱱ, ᱠᱟᱹᱯᱤ ᱠᱟᱱ, ᱱᱚᱝᱠᱟᱱ ᱡᱤᱱᱤᱥᱮ ᱫᱚᱦᱚ ᱟᱠᱟᱫ ᱛᱟᱦᱮᱱᱟ᱾ ᱟᱫᱚ ᱫᱤᱱ ᱴᱷᱤᱠᱟᱱ ᱫᱤᱱ ᱨᱮ ᱡᱚᱠᱷᱚᱱ ᱨᱩᱯᱩᱥᱤ ᱛᱟᱢᱚᱞᱤ ᱥᱟᱫᱚᱢ ᱛᱮ ᱫᱮᱡ ᱠᱟᱛᱮᱱ ᱩᱱᱤ ᱯᱟᱸᱡᱟ ᱯᱟᱸᱡᱟ ᱛᱮ ᱟᱛᱳᱭ ᱦᱮᱡ ᱮᱱᱟ, ᱟᱛᱳ ᱨᱮ ᱵᱟᱭ ᱧᱟᱢ ᱞᱮᱫᱮᱭᱟ, ᱞᱟᱹᱭ ᱟᱫᱮᱭᱟ ᱠᱚ ᱚᱱᱟ ᱰᱩᱝᱨᱤ ᱥᱮᱫ ᱨᱮ ᱜᱟᱹᱭ ᱜᱩᱯᱤ ᱠᱟᱱᱟ, ᱚᱱᱛᱮ ᱨᱮᱜᱮ ᱵᱟᱡᱟᱞ ᱢᱮᱱᱟᱭᱟ᱾ ᱛᱚ ᱩᱱᱤ ᱥᱮᱸᱫᱽᱨᱟ ᱨᱮ ᱥᱚᱢᱚᱭ ᱵᱟᱝ ᱞᱟᱜᱟᱣ ᱟᱫᱮᱭᱟ, ᱪᱤᱠᱟᱹᱛᱮ ᱩᱱᱤ ᱢᱟ ᱧᱚᱦᱚᱲ ᱧᱚᱦᱚᱲ ᱛᱤᱨᱭᱳᱭ ᱚᱨᱚᱝ᱾ ᱟᱫᱚ ᱡᱚᱠᱷᱚᱱᱮ ᱥᱮᱸᱫᱽᱨᱟ ᱧᱟᱢ ᱠᱮᱫᱮᱭᱟ, ᱟᱫᱚᱭ ᱢᱮᱛᱟᱭ ᱠᱟᱱᱟ, "ᱵᱟᱡᱟᱞ ᱩᱠᱩᱨ, ᱟᱢᱮᱢ ᱢᱮᱱ ᱞᱮᱫ ᱛᱚᱣᱟ ᱜᱮᱧ ᱮᱢᱟᱢᱟ?" ᱟᱫᱚᱭ ᱢᱮᱛᱟᱭ ᱠᱟᱱᱟ, "ᱦᱮᱸ ᱢᱟᱦᱟᱡᱚᱱ, ᱮᱢᱟᱢᱟᱹᱧ, ᱞᱟᱦᱟᱜ ᱢᱮ ᱫᱩ ᱦᱟᱸᱜ, ᱦᱟᱹᱱᱤ ᱦᱟᱸᱰᱮ ᱡᱮ ᱜᱟᱹᱭ ᱧᱮᱞᱚᱜ ᱠᱟᱱ, ᱩᱱᱤ ᱜᱟᱹᱭᱧ ᱮᱢᱟᱢᱟ᱾" ᱟᱫᱚ ᱛᱷᱚᱲᱟᱭ ᱞᱟᱦᱟ ᱦᱚᱪᱚ ᱟᱫᱮᱭᱟ᱾ ᱩᱱ ᱥᱚᱢᱚᱭ ᱜᱮ ᱟᱡ ᱡᱟᱦᱟᱸ ᱩᱠᱩ ᱠᱟᱛᱮᱱ ᱚᱥᱛᱨᱚᱭ ᱫᱚᱦᱚ ᱟᱠᱟᱫ ᱛᱟᱦᱮᱱᱟ, ᱴᱮᱸᱜᱚᱡ ᱠᱟᱱ ᱥᱮ ᱠᱟᱹᱯᱤ ᱠᱟᱱ, ᱚᱱᱟᱛᱮ ᱛᱟᱭᱚᱢ ᱥᱮᱫ ᱠᱷᱚᱡ ᱥᱟᱫᱚᱢ ᱨᱮ ᱫᱮᱡ ᱩᱱᱤ ᱢᱟᱦᱟᱡᱚᱱ ᱨᱩᱯᱩᱥᱤ ᱛᱟᱢᱚᱞᱤ ᱦᱮᱞᱮᱡ ᱜᱚᱡ ᱠᱮᱫᱮᱭᱟ᱾ ᱚᱸᱰᱮ ᱜᱚᱡ ᱥᱟᱶ ᱛᱮᱜᱮ ᱩᱱᱤ ᱵᱚᱦᱚᱜ ᱦᱚᱲᱢᱚ ᱠᱷᱚᱱ ᱡᱩᱫᱟᱹ ᱠᱟᱛᱮᱱ ᱚᱛ ᱨᱮ ᱧᱩᱨᱩᱭᱮᱱ ᱛᱟᱭᱟ᱾ ᱡᱟᱦᱟᱸ ᱥᱟᱫᱚᱢ ᱨᱮ ᱫᱮᱡ ᱠᱟᱱ ᱛᱟᱦᱮᱱᱟ, ᱥᱟᱫᱚᱢ ᱫᱚ ᱦᱤᱱ ᱦᱤᱱᱟᱹᱣ ᱛᱮ ᱟᱛᱳ ᱥᱮᱫ ᱮ ᱫᱟᱹᱲ ᱠᱮᱫᱟ᱾ ᱩᱱᱤ ᱫᱚ ᱚᱸᱰᱮ ᱜᱮ ᱢᱟᱜ ᱢᱮᱨᱚᱢ ᱞᱮᱠᱟᱭ ᱜᱚᱡ ᱮᱱᱟ᱾ ᱟᱨ ᱚᱱᱟ ᱵᱚᱦᱚᱜ ᱥᱟᱵ ᱠᱟᱛᱮᱫ ᱠᱷᱩᱵ ᱡᱳᱨ ᱛᱮ ᱠᱤᱠᱤᱭᱟᱹᱣ ᱮᱱᱟ, ᱢᱟᱱᱮ ᱤᱧ ᱢᱟᱦᱟᱡᱚᱱ ᱠᱷᱚᱱ, ᱥᱩᱫᱽᱠᱷᱳᱨ ᱠᱷᱚᱱ ᱵᱟᱫᱞᱟᱧ ᱦᱟᱛᱟᱣ ᱠᱮᱫᱟ᱾ ᱱᱩᱱᱟᱹᱜ ᱨᱟᱹᱥᱠᱟᱹ ᱟᱹᱭᱠᱟᱹᱣ ᱠᱮᱫᱟ ᱡᱤᱵᱚᱱ ᱨᱮ, ᱡᱮ ᱵᱚᱞᱮ ᱠᱟᱨᱡᱟ ᱨᱮ ᱱᱤᱱᱟᱹᱜ ᱠᱚᱥᱴᱚ ᱛᱮ ᱫᱤᱱᱮ ᱵᱤᱛᱟᱹᱣᱮᱫ ᱛᱟᱦᱮᱱᱟ, ᱚᱱᱟ ᱠᱷᱚᱱ ᱢᱩᱠᱛ ᱨᱮ, ᱚᱱᱟ ᱠᱷᱚᱱ ᱪᱷᱟᱰᱟᱜ ᱨᱮ ᱡᱟ ᱨᱟᱹᱥᱠᱟᱹ, ᱚᱱᱟ ᱯᱩᱨᱟᱹ ᱡᱳᱨ ᱛᱮ ᱚᱱᱟ ᱵᱚᱦᱚᱜ, ᱢᱟᱱᱮ, ᱫᱤᱥᱚᱢ ᱦᱚᱲ ᱴᱷᱮᱱ ᱩᱫᱩᱜ ᱠᱟᱛᱮᱫ ᱟᱨ ᱟᱹᱰᱤ ᱡᱳᱨ ᱡᱳᱨ ᱛᱮ ᱦᱚᱦᱚ ᱠᱟᱛᱮᱫ ᱢᱮᱱ ᱠᱮᱫᱟ, "ᱛᱮᱦᱮᱧ ᱤᱧ ᱠᱟᱨᱚᱡᱽ ᱠᱷᱚᱱ ᱵᱟᱧᱪᱟᱣ ᱮᱱᱟ, ᱪᱷᱟᱲᱟᱣ ᱮᱱᱟᱹᱧ, ᱢᱩᱠᱛ ᱮᱱᱟᱹᱧ᱾" ᱚᱱᱟ, ᱱᱚᱣᱟ ᱰᱩᱝᱨᱤ ᱠᱟᱱᱟ᱾ ᱟᱨ ᱚᱱᱟ ᱵᱚᱦᱚᱜ ᱢᱮᱱᱟᱠᱚ ᱥᱟᱵ ᱠᱟᱛᱮᱫ ᱱᱚᱣᱟ ᱰᱩᱝᱨᱤ ᱪᱚᱴ ᱨᱮ ᱢᱤᱫᱴᱮᱱ ᱫᱷᱤᱨᱤ ᱛᱮ ᱛᱮᱱ ᱠᱟᱛᱮ ᱫᱚᱦᱚ ᱟᱠᱟᱫ ᱛᱟᱭ ᱛᱟᱦᱮᱱᱟ᱾ ᱟᱫᱚ ᱱᱤᱛ ᱫᱚ ᱱᱚᱣᱟ ᱡᱟᱦᱟᱸ ᱥᱮᱣᱞᱟ ᱰᱩᱝᱨᱤ ᱠᱚ ᱵᱚᱱ ᱢᱮᱛᱟᱜ ᱠᱟᱱᱟ, ᱥᱮᱣᱞᱟ ᱰᱩᱝᱨᱤ ᱧᱩᱛᱩᱢ ᱵᱚᱫᱚᱞ ᱠᱟᱛᱮ ᱵᱟᱵᱟ ᱵᱟᱡᱚᱞ ᱰᱩᱝᱨᱤ ᱦᱩᱭ ᱠᱟᱱᱟ᱾ ᱟᱨ ᱚᱸᱰᱮ ᱱᱚᱰᱮ ᱩᱱᱠᱩ ᱨᱮᱱ ᱡᱟᱦᱟᱸ ᱵᱚᱝᱥᱚᱡᱽ ᱟᱨ ᱥᱮ ᱟᱛᱳ ᱦᱚᱲ ᱢᱤᱞᱟᱹᱣ ᱠᱟᱛᱮ ᱢᱤᱫᱴᱮᱱ ᱛᱷᱟᱱ ᱠᱚ ᱵᱮᱱᱟᱣ ᱠᱟᱜᱼᱟ᱾ ᱟᱫᱚ ᱟᱹᱰᱤ ᱩᱛᱟᱹᱨ ᱦᱚᱲ ᱱᱚᱰᱮ ᱠᱚ ᱦᱤᱡᱩᱜᱼᱟ᱾ ᱛᱮᱦᱮᱧ ᱦᱚᱸ ᱛᱷᱚᱲᱟ ᱜᱟᱱ ᱯᱮᱲᱟ ᱜᱚᱜᱚ ᱦᱚᱲ ᱠᱚ ᱦᱮᱡ ᱠᱟᱱᱟ ᱱᱚᱰᱮ ᱵᱚᱸᱜᱟ ᱵᱩᱨᱩᱭ ᱞᱟᱹᱜᱤᱫ, ᱩᱱᱤ ᱴᱷᱮᱱ ᱫᱤᱞ ᱫᱟᱲᱮ ᱦᱟᱛᱟᱣ ᱞᱟᱹᱜᱤᱫ᱾ ᱟᱫᱚ ᱫᱮᱞᱟ ᱱᱚᱰᱮ ᱦᱚᱸ ᱛᱮᱦᱮᱧ ᱵᱟᱵᱟ ᱵᱟᱡᱚᱞ ᱵᱚᱱ ᱵᱚᱸᱜᱟ ᱵᱩᱨᱩ ᱟᱭᱟ᱾ ᱛᱤᱦᱤᱧ ᱮᱱᱟᱱ ᱠᱷᱚᱡ ᱜᱚᱴᱟ ᱵᱚᱱ ᱫᱟᱬᱟ ᱠᱮᱫᱟ, ᱵᱟᱭᱡᱚᱱ ᱥᱚᱨᱮᱱᱟᱜ ᱡᱟᱦᱟᱸ ᱵᱷᱤᱴᱟᱹ ᱠᱟᱱ ᱛᱟᱭᱟ, ᱚᱱᱟ ᱵᱷᱤᱴᱟᱹ ᱨᱮ, ᱚᱱᱟ ᱰᱩᱝᱨᱤ ᱨᱮ, ᱡᱟᱦᱟᱸ ᱰᱩᱝᱨᱤ ᱨᱮᱫᱚ ᱟᱡ ᱡᱟᱦᱟᱸ ᱡᱚᱢᱤᱫᱟᱨ ᱢᱟᱦᱟᱡᱚᱱ ᱩᱱᱤ ᱦᱮᱞᱮᱡ ᱞᱮᱫᱮᱭᱟ, ᱚᱱᱟ ᱰᱩᱝᱨᱤ ᱨᱮᱦᱚᱸ ᱵᱚᱱ ᱦᱮᱡ ᱞᱮᱱᱟ ᱵᱚᱱ᱾ ᱦᱮᱡ ᱯᱚᱨᱮ ᱱᱚᱰᱮ ᱟᱭᱢᱟ ᱜᱚᱜᱚ ᱦᱚᱲ ᱥᱟᱶ ᱧᱟᱯᱟᱢ ᱦᱩᱭᱱᱟ, ᱵᱚᱸᱜᱟ ᱵᱩᱨᱩ ᱠᱚ ᱦᱩᱭᱱᱟ, ᱟᱭᱢᱟ ᱠᱤᱪᱷᱩ ᱠᱟᱛᱷᱟ ᱠᱚᱵᱚᱱ ᱵᱟᱲᱟᱭ ᱠᱮᱫᱟ᱾ ᱠᱟᱛᱷᱟ ᱠᱚ ᱵᱟᱲᱟᱭ ᱠᱟᱛᱮᱫ ᱟᱭᱢᱟ ᱫᱩᱠ ᱦᱚᱸ ᱵᱩᱡᱽ ᱮᱱᱟ ᱥᱮ ᱢᱚᱡᱽ ᱦᱚᱸ ᱵᱩᱡᱽ ᱮᱱᱟ᱾ ᱚᱱᱟ ᱫᱚ ᱱᱚᱝᱠᱟ ᱡᱮ ᱟᱭᱢᱟ ᱦᱚᱲ ᱵᱟᱲᱟᱭ ᱜᱮᱭᱟ ᱵᱚᱱ, ᱢᱮᱱᱠᱷᱟᱱ ᱵᱟᱲᱟᱭ ᱠᱟᱛᱮᱫ ᱦᱚᱸ ᱩᱱᱤ ᱫᱚ ᱩᱠᱩ ᱫᱟᱱᱟᱝ ᱨᱮᱜᱮ ᱵᱚᱱ ᱫᱚᱦᱚ ᱟᱠᱟᱫᱮᱭᱟ᱾ ᱢᱮᱱᱠᱷᱟᱱ ᱩᱱᱤ ᱱᱚᱝᱠᱟᱱ ᱢᱤᱫᱴᱮᱱ ᱢᱟᱱᱣᱟᱭ ᱛᱟᱦᱮᱸ ᱠᱟᱱ ᱛᱟᱵᱚᱱᱟ ᱩᱱ ᱥᱚᱢᱚᱭ ᱨᱮ, ᱡᱟᱦᱟᱸᱭ ᱫᱚ ᱮᱠᱞᱟ ᱛᱮ ᱡᱚᱢᱤᱫᱟᱨ ᱢᱚᱦᱟᱡᱚᱱ ᱩᱱᱤ ᱮᱠᱞᱟ ᱛᱮᱭ ᱦᱮᱞᱮᱡ ᱫᱟᱲᱮᱭᱟᱫᱮ ᱛᱟᱦᱮᱸᱫ, ᱥᱮ ᱚᱱᱟ ᱡᱟᱦᱟᱸ ᱥᱚᱠᱛᱤ ᱠᱚ ᱢᱮᱛᱟᱜᱼᱟ ᱠᱚ, ᱢᱚᱱᱳᱵᱚᱞ, ᱚᱱᱟ ᱦᱮᱡ ᱟᱫᱮ ᱛᱟᱦᱮᱸᱫ᱾ ᱟᱨ ᱢᱤᱫ ᱡᱟᱸᱜᱟ ᱦᱚᱸ ᱵᱟᱭ ᱛᱟᱭᱚᱢ ᱞᱮᱱᱟᱭ ᱩᱱᱤ ᱦᱮᱞᱮᱡ ᱛᱮ᱾ ᱛᱚ ᱛᱤᱦᱤᱧᱟᱜ ᱡᱟᱦᱟᱸ ᱱᱚᱣᱟ ᱛᱚᱞᱟᱥ ᱛᱟᱦᱮᱸ ᱠᱟᱱᱟ, ᱟᱞᱮ ᱱᱚᱣᱟ ᱛᱚᱞᱟᱥ ᱨᱮᱞᱮ ᱦᱮᱡ ᱞᱮᱱᱟᱞᱮ, ᱠᱷᱳᱡᱽ ᱠᱷᱚᱯᱚᱴ ᱠᱮᱫᱟᱞᱮ, ᱟᱭᱢᱟ ᱠᱟᱛᱷᱟ ᱠᱚᱞᱮ ᱵᱟᱲᱟᱭ ᱧᱟᱢ ᱠᱮᱫᱟ, ᱥᱮ ᱟᱯᱮ ᱠᱚᱴᱷᱮᱱ ᱦᱚᱸᱞᱮ ᱩᱫᱩᱜ ᱥᱚᱫᱚᱨᱟᱞᱮ ᱚᱱᱟ ᱠᱚ ᱠᱟᱛᱷᱟ᱾ ᱟᱫᱚ ᱛᱤᱦᱤᱧ ᱡᱟᱦᱟᱸᱭ ᱠᱚᱞᱮ ᱦᱮᱡ ᱞᱮᱱᱟ, ᱢᱤᱫ ᱢᱤᱫ ᱛᱮ ᱟᱞᱮᱭᱟᱜ ᱯᱚᱨᱤᱪᱚᱭ ᱠᱚᱞᱮ ᱞᱟᱹᱭᱟᱞᱮ, ᱡᱟᱦᱟᱸᱭ ᱠᱚ ᱱᱚᱸᱰᱮ ᱞᱮ ᱥᱮᱴᱮᱨ ᱟᱠᱟᱱᱟ᱾ ᱤᱧ ᱫᱩᱧ ᱦᱩᱭᱩᱜ ᱠᱟᱱᱟ ᱯᱨᱚᱥᱮᱱᱡᱤᱛ ᱴᱩᱰᱩ, ᱟᱥᱟᱱᱥᱳᱞ ᱠᱷᱚᱱᱟᱜ᱾ ᱤᱧᱟᱹᱜ ᱞᱮᱸᱜᱟ ᱫᱷᱟᱨᱮ ᱨᱮ ᱢᱮᱱᱟᱭᱟ ᱦᱟᱸᱜ᱾ ᱤᱧ ᱫᱚ ᱵᱞᱮᱥ ᱢᱟᱞ ᱴᱩᱰᱩ, ᱫᱩᱢᱠᱟᱹ ᱠᱷᱚᱡ᱾ ᱤᱧ ᱫᱚ ᱠᱟᱞᱟᱡᱳᱨ ᱨᱮᱱ ᱵᱟᱹᱡᱟᱹᱞ ᱵᱟᱵᱟ ᱨᱮᱱ ᱵᱚᱝᱥᱚᱡᱽ᱾ ᱤᱧ ᱫᱚ ᱵᱟᱹᱡᱟᱹᱞ ᱵᱟᱵᱟ ᱵᱚᱝᱥᱚᱡᱽ ᱥᱮᱫ ᱠᱷᱚᱡ ᱡᱟᱶᱟᱭ ᱠᱚᱲᱟ ᱵᱤᱴᱩ ᱴᱩᱰᱩ᱾ ᱤᱧ ᱫᱚ ᱫᱩᱢᱠᱟ ᱠᱷᱚᱡ ᱜᱤᱧ ᱥᱮᱴᱮᱨ ᱠᱟᱱᱟ, ᱞᱩᱠᱟᱥ ᱥᱚᱨᱮᱱ᱾ ᱟᱫᱚ ᱱᱚᱜᱼᱚᱭ ᱵᱚᱱ ᱧᱮᱞ ᱠᱮᱫᱟ ᱚᱱᱟ ᱡᱟᱭᱜᱟ, ᱛᱚᱞᱟᱥ ᱠᱮᱫᱟ ᱵᱚᱱ, ᱠᱷᱚᱡᱽ ᱠᱮᱫᱟ ᱵᱚᱱ᱾ ᱟᱨ ᱯᱟᱹᱦᱞᱤ ᱵᱟᱨ ᱱᱚᱝᱠᱟ ᱦᱩᱭᱩᱜ ᱠᱟᱱᱟ, ᱱᱮ ᱦᱚᱲ ᱤᱯᱤᱞ ᱤᱭᱩᱴᱩᱵᱽ ᱪᱮᱱᱮᱞ ᱠᱷᱚᱱ ᱡᱤᱨᱳ ᱜᱨᱟᱣᱩᱱᱰ ᱨᱮ ᱯᱷᱮᱰ ᱠᱟᱛᱮ ᱚᱱᱟ ᱡᱟᱭᱜᱟ ᱢᱟᱱᱮ ᱨᱟᱠᱟᱵ ᱞᱟᱹᱜᱤᱫ, ᱵᱮᱱᱟᱣ ᱞᱟᱹᱜᱤᱫ, ᱫᱤᱥᱚᱢ ᱦᱚᱲ ᱴᱷᱮᱱ ᱥᱚᱫᱚᱨ ᱞᱟᱹᱜᱤᱫ, ᱡᱮᱢᱚᱱ ᱩᱱᱠᱩ ᱠᱚ ᱧᱮᱞ ᱛᱟᱵᱚᱱ ᱟᱨ ᱩᱱᱠᱩ ᱦᱚᱸᱠᱚ ᱱᱚᱰᱮ ᱠᱚ ᱦᱤᱡᱩᱜ᱾ ᱟᱨ ᱡᱚᱛᱚ ᱠᱷᱚᱱ ᱨᱟᱹᱥᱠᱟᱹ ᱠᱟᱛᱷᱟ ᱱᱤᱭᱟᱹ ᱜᱮ ᱵᱩᱡᱽ ᱮᱱᱟ, ᱡᱚᱢᱤᱱᱫᱟᱨᱤ, ᱢᱟᱦᱟᱡᱚᱱ, ᱥᱩᱫᱽᱠᱷᱳᱨᱤ, ᱩᱱᱠᱩ ᱵᱤᱨᱳᱫᱷ ᱨᱮᱢᱟ ᱠᱚ ᱞᱟᱹᱲᱦᱟᱹᱭ ᱞᱮᱱ ᱜᱮ, ᱩᱱᱠᱩ ᱜᱚᱡ ᱦᱚᱸᱭ ᱜᱚᱡ ᱞᱮᱫᱮ᱾ ᱟᱭᱟᱜ ᱡᱤᱵᱚᱱ ᱢᱟ ᱟᱹᱰᱤ ᱨᱟᱹᱥᱠᱟᱹ ᱜᱮ, ᱢᱟᱱᱮ ᱜᱚᱡᱚᱜ ᱦᱟᱹᱵᱤᱡ ᱦᱚᱸᱭ ᱵᱤᱛᱟᱹᱣ ᱠᱮᱫᱟ᱾ ᱚᱱᱟ ᱠᱷᱚᱱ ᱦᱚᱸ ᱨᱟᱹᱥᱠᱟᱹ ᱠᱟᱛᱷᱟ ᱱᱤᱭᱟᱹ, ᱟᱵᱚ ᱦᱚᱲ ᱦᱚᱯᱚᱱ ᱢᱤᱫᱴᱮᱱ ᱡᱟᱦᱟᱸ ᱢᱩᱨᱞᱤ ᱛᱤᱨᱭᱳ ᱛᱮ ᱢᱤᱫᱴᱮᱱ ᱤᱝᱨᱮᱡᱽ ᱨᱮᱱ ᱠᱩᱲᱤ ᱢᱳᱦᱤᱛ ᱞᱮᱱᱟ, ᱟᱨ ᱩᱱᱤ ᱵᱟᱝᱢᱟ ᱟᱡ ᱥᱟᱶᱛᱮ ᱵᱟᱯᱞᱟ ᱠᱟᱛᱮᱱ ᱮᱴᱟᱜ ᱫᱤᱥᱚᱢ, ᱤᱝᱞᱮᱱᱰ ᱫᱤᱥᱚᱢ ᱛᱮ ᱥᱟᱛ ᱥᱚᱢᱩᱫᱨ ᱥᱟᱵ ᱠᱟᱛᱮᱫ ᱟᱭᱟᱜ ᱫᱤᱥᱚᱢ ᱛᱮᱭ ᱤᱫᱤ ᱠᱮᱫᱮᱭᱟ᱾ ᱟᱫᱚ ᱢᱤᱫᱴᱮᱱ ᱫᱩᱞᱟᱹᱲ ᱨᱮᱱᱟᱜ ᱦᱚᱸ ᱠᱟᱹᱦᱱᱤ ᱢᱮᱱᱟᱜᱼᱟ, ᱡᱟᱦᱟᱸᱭ ᱦᱚᱲ ᱦᱚᱯᱚᱱᱟᱜ ᱢᱤᱫᱴᱮᱱ ᱤᱝᱨᱮᱡᱽ ᱡᱮᱞᱟᱨ ᱨᱮᱱ ᱦᱚᱯᱚᱱ ᱮᱨᱟ ᱥᱟᱶ᱾ ᱛᱤᱦᱤᱧ ᱡᱟᱦᱟᱸ ᱱᱚᱣᱟ ᱥᱚᱯᱷᱚᱨ ᱛᱟᱦᱮᱸ ᱠᱟᱱ ᱛᱟᱵᱚᱱᱟ, ᱱᱚᱣᱟ ᱥᱚᱯᱷᱚᱨ ᱨᱮ ᱪᱮᱫ ᱞᱮᱠᱟ ᱵᱩᱡᱽ ᱵᱟᱲᱟᱭᱮᱱᱟ ᱥᱮ ᱪᱮᱫ ᱠᱚ ᱱᱚᱰᱮ ᱠᱷᱚᱱᱟᱜ ᱮᱠᱥᱯᱤᱨᱤᱭᱮᱱᱥ ᱜᱮᱱ ᱦᱩᱭᱱᱟ? ᱢᱟᱲᱟᱝ ᱨᱮᱜᱮᱧ ᱠᱩᱞᱤᱭᱮᱭᱟ, ᱤᱧᱟᱹᱜ ᱥᱩᱨ ᱨᱮ ᱢᱮᱱᱟᱭᱟ ᱵᱤᱞᱟᱥ ᱵᱟᱹᱵᱩ᱾ ᱵᱤᱞᱟᱥ ᱵᱟᱹᱵᱩ, ᱟᱢ ᱞᱟᱹᱭ ᱛᱟᱵᱚᱱ ᱢᱮ, ᱟᱢ ᱪᱮᱫ ᱞᱮᱠᱟᱢ ᱵᱩᱡᱽ ᱠᱮᱫᱟ? ᱱᱚᱣᱟ ᱫᱚ ᱤᱧᱟᱹᱜ ᱯᱟᱹᱦᱤᱞ ᱫᱷᱟᱣ ᱠᱟᱱᱟ ᱱᱚᱰᱮ ᱠᱟᱞᱦᱟᱡᱷᱚᱨ ᱛᱮ᱾ ᱟᱫᱚ ᱟᱹᱰᱤ ᱫᱤᱱ ᱠᱷᱚᱱ ᱯᱞᱮᱱᱤᱝ ᱫᱚ ᱦᱩᱭᱩᱜ ᱠᱟᱱ ᱛᱟᱦᱮᱸ ᱜᱮᱭᱟ ᱡᱮ ᱪᱟᱞᱟᱜ ᱵᱚᱱ, ᱪᱟᱞᱟᱜ ᱵᱚᱱ᱾ ᱟᱫᱚ ᱛᱤᱦᱤᱧ ᱫᱚ ᱫᱟᱫᱟ ᱢᱟᱢᱟ ᱛᱟᱠᱚ ᱠᱚ ᱦᱮᱡ ᱮᱱᱟ, ᱟᱫᱚ ᱜᱚᱴᱟ ᱠᱮᱫᱟᱞᱮ, ᱢᱟ ᱦᱟᱸᱜ ᱞᱮ ᱦᱮᱡ ᱮᱱᱟ᱾ ᱟᱫᱚ ᱱᱚᱰᱮ ᱦᱮᱡ ᱠᱟᱛᱮ ᱟᱹᱰᱤ ᱢᱚᱡᱽ ᱤᱧ ᱟᱹᱭᱠᱟᱹᱣ ᱮᱫᱟ᱾ ᱟᱨ ᱡᱮᱥᱮ ᱵᱟᱡᱟᱞ ᱥᱚᱸᱜᱮ ᱫᱚ ᱟᱹᱰᱤ ᱡᱚᱲᱟᱣ ᱜᱤᱧ ᱛᱟᱦᱮᱸ ᱠᱟᱱᱟ ᱞᱟᱦᱟ ᱠᱷᱚᱡ ᱜᱮ᱾ ᱚᱱᱟ ᱵᱟᱡᱟᱞ ᱢᱮᱞᱟ ᱦᱩᱭᱩᱜ ᱠᱟᱱ ᱛᱟᱦᱮᱱᱟ, ᱥᱮ ᱚᱱᱟ ᱠᱚ ᱠᱤᱛᱟᱹᱵ ᱠᱚ, ᱚᱱᱟ ᱠᱚᱧ ᱯᱟᱲᱦᱟᱣᱮᱫ ᱠᱟᱱ ᱛᱟᱦᱮᱱᱟ ᱟᱹᱰᱤ ᱫᱤᱱ ᱠᱷᱚᱡ ᱜᱮ᱾ ᱟᱨ ᱱᱚᱣᱟ ᱱᱚᱰᱮ ᱦᱮᱡ ᱠᱟᱛᱮ ᱟᱹᱰᱤ ᱥᱟᱯᱳᱨᱴ ᱞᱮ ᱧᱟᱢ ᱠᱮᱫᱟ ᱱᱚᱰᱮ ᱵᱟᱡᱟᱞ ᱵᱟᱵᱟᱣᱟᱜ ᱵᱚᱝᱥᱚᱡᱽ ᱯᱚᱨᱤᱵᱟᱨ ᱥᱮᱫ ᱠᱷᱚᱡ ᱦᱚᱸ ᱟᱹᱰᱤ ᱥᱟᱯᱳᱨᱴ᱾ ᱟᱨ ᱱᱚᱰᱮ ᱦᱮᱡ ᱠᱟᱛᱮ ᱱᱚᱣᱟ ᱠᱚ ᱡᱟᱭᱜᱟ ᱧᱮᱞ ᱠᱟᱛᱮ ᱟᱹᱰᱤ ᱢᱚᱡᱽ ᱤᱧ ᱟᱹᱭᱠᱟᱹᱣ ᱮᱫᱟ ᱡᱮ ᱥᱟᱹᱨᱤᱜᱮ ᱱᱚᱣᱟ ᱠᱟᱹᱦᱱᱤ ᱫᱚ ᱟᱹᱰᱤ, ᱢᱚᱛᱞᱚᱵ, ᱟᱹᱰᱤ ᱟᱭᱢᱟ ᱦᱚᱲ ᱴᱷᱮᱡ ᱵᱟᱝ ᱥᱮᱴᱮᱨ ᱠᱟᱱᱟ, ᱡᱮ ᱱᱚᱣᱟ ᱥᱮᱴᱮᱨᱚᱜ ᱟᱹᱰᱤ ᱩᱥᱟᱹᱨᱟ᱾ ᱟᱨ ᱱᱚᱜᱼᱚ ᱱᱚᱝᱠᱟ ᱱᱚᱣᱟ ᱠᱟᱛᱷᱟ ᱛᱮᱜᱮᱧ ᱢᱩᱪᱟᱹᱫ ᱮᱫᱟ᱾ ᱟᱫᱚ ᱱᱚᱣᱟ ᱞᱟᱹᱭ ᱥᱚᱫᱚᱨ ᱠᱟᱛᱷᱟ ᱠᱟᱱᱟ, ᱱᱩᱠᱩ ᱵᱟᱹᱵᱩ ᱛᱟᱠᱚ ᱡᱟᱦᱟᱸᱭ ᱱᱚᱰᱮ ᱢᱮᱱᱟᱭᱟ ᱦᱟᱸᱜ ᱤᱧ ᱥᱩᱨ ᱨᱮ, ᱱᱩᱠᱩ ᱟᱭᱢᱟ ᱠᱚ ᱠᱳᱥᱤᱥ ᱫᱟᱠᱚ ᱡᱮ ᱵᱟᱭᱡᱟᱞ ᱥᱚᱨᱮᱱᱟᱜ ᱡᱟᱦᱟᱸ ᱠᱚ ᱢᱮᱱᱟᱜᱼᱟ ᱤᱛᱤᱦᱟᱥ ᱨᱮᱭᱟᱝ ᱠᱟᱛᱷᱟ ᱠᱚ, ᱚᱱᱟ ᱠᱚ ᱥᱟᱵ ᱫᱚᱦᱚ᱾ ᱟᱭᱢᱟ ᱯᱩᱛᱷᱤ ᱠᱚᱦᱚᱸ ᱢᱮᱱᱟᱜᱼᱟ, ᱚᱱᱟ ᱯᱩᱛᱷᱤ ᱠᱚᱦᱚᱸ ᱩᱱᱠᱩ ᱠᱚ ᱫᱚᱢᱮ ᱠᱚ ᱥᱚᱝᱜᱨᱚᱦᱚ ᱠᱟᱛᱮᱫ ᱠᱚ ᱫᱚᱦᱚ ᱟᱠᱟᱫᱟ ᱠᱚ, ᱥᱮ ᱟᱨᱚ ᱟᱭᱢᱟ ᱠᱚ ᱠᱟᱹᱢᱤᱭᱮᱫᱟ ᱦᱟᱸᱜ, ᱡᱟᱦᱟᱸ ᱠᱟᱹᱢᱤ ᱠᱚ ᱠᱟᱹᱢᱤᱭᱮᱫᱟ ᱠᱚ ᱚᱱᱟ ᱫᱚ ᱱᱤᱛᱚᱜ ᱵᱟᱝ ᱞᱟᱹᱭᱚᱜ ᱠᱟᱱᱟ, ᱵᱟᱵᱚᱱ ᱞᱟᱹᱭ ᱥᱚᱫᱚᱨ ᱫᱟᱵᱚᱱ᱾ ᱛᱚ ᱩᱱᱠᱩ ᱦᱚᱸ ᱚᱱᱠᱟᱱᱟᱜ ᱢᱤᱫᱴᱮᱡ ᱨᱤᱥᱟᱨᱪ ᱨᱮ ᱞᱟᱜᱟᱣ ᱢᱮᱱᱟᱜ ᱠᱚᱣᱟ, ᱥᱮ ᱯᱨᱤᱡᱟᱨᱵᱷᱮᱥᱚᱱ ᱡᱟᱦᱟᱸ ᱵᱚᱱ ᱢᱮᱛᱟᱜ ᱠᱟᱱᱟ ᱵᱚᱱ, ᱥᱚᱝᱨᱚᱠᱷᱚᱱ, ᱚᱱᱟ ᱨᱮᱦᱚᱸ ᱞᱟᱜᱟᱣ ᱢᱮᱱᱟᱜ ᱠᱚᱣᱟ᱾ ᱛᱚ ᱩᱱᱠᱩ ᱦᱚᱸ ᱟᱹᱰᱤ ᱟᱹᱰᱤ ᱥᱟᱨᱦᱟᱣ᱾ ᱟᱨ ᱱᱚᱰᱮ ᱡᱟᱦᱟᱸᱭ ᱱᱚᱣᱟ ᱵᱟᱭᱡᱟᱞ ᱥᱚᱨᱮᱱᱟᱜ ᱵᱚᱝᱥᱚᱡᱽ ᱨᱮᱱ ᱢᱮᱱᱟᱜ ᱠᱚᱣᱟ, ᱩᱱᱠᱩ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱜᱩᱱᱢᱟᱱ ᱡᱚᱦᱟᱨ᱾ ᱥᱟᱶᱛᱮ ᱟᱯᱮ ᱥᱟᱱᱟᱢ ᱠᱚ ᱫᱤᱥᱚᱢ ᱨᱮᱱ ᱦᱚᱲ ᱠᱚ, ᱟᱯᱮ ᱠᱚᱦᱚᱸ ᱟᱞᱮ ᱯᱟᱦᱴᱟ ᱥᱮᱫ ᱠᱷᱚᱱᱟᱜ ᱡᱚᱦᱟᱨ᱾ ᱟᱨ ᱱᱮᱦᱚᱨ ᱛᱟᱦᱮᱱ ᱠᱟᱱᱟ ᱥᱟᱱᱟᱢ ᱠᱚᱜᱮ, ᱱᱚᱝᱠᱟᱱ ᱡᱟᱦᱟᱸᱭ ᱠᱚᱜᱮ ᱢᱮᱱᱟᱜ ᱠᱚ ᱛᱟᱵᱚᱱᱟ ᱯᱷᱨᱤᱰᱚᱢ ᱯᱷᱟᱭᱴᱟᱨ, ᱯᱷᱨᱤᱰᱚᱢ ᱯᱷᱟᱭᱴᱟᱨ ᱵᱟᱫ ᱠᱟᱛᱮ ᱦᱚᱭᱛᱳ ᱥᱟᱢᱟᱡᱤᱠ ᱠᱟᱨᱭᱟᱠᱟᱨᱛᱟ ᱦᱚᱸ ᱢᱮᱱᱟᱜ ᱠᱚᱣᱟ, ᱩᱱᱠᱩ ᱠᱚᱦᱚᱸ ᱡᱟᱦᱟᱸ ᱫᱚ ᱥᱚᱱᱢᱟᱱ ᱮᱢ ᱞᱟᱠ ᱠᱟᱱᱟ, ᱡᱟᱹᱨᱩᱨᱤ ᱠᱟᱱᱟ, ᱚᱱᱟ ᱥᱚᱱᱢᱟᱱ ᱮᱢᱟᱣᱟᱠᱚ ᱢᱟᱵᱚᱱ᱾ ᱟᱨ ᱟᱵᱚ ᱟᱵᱚᱣᱟᱜ ᱥᱚᱢᱟᱡᱽ ᱵᱚᱱ ᱞᱟᱦᱟᱭ ᱢᱟᱵᱚᱱ᱾ ᱚᱱᱟ ᱥᱟᱶᱛᱮ ᱡᱟᱦᱟᱸᱭ ᱠᱟᱠᱟ ᱢᱮᱱᱟᱭ ᱛᱟᱵᱚᱱᱟ, ᱥᱚᱸᱜᱮ ᱨᱮ᱾ ᱠᱟᱠᱟ, ᱟᱢ ᱦᱚᱸ ᱫᱤᱥᱚᱢ ᱦᱚᱲ ᱞᱟᱹᱜᱤᱫ ᱢᱤᱫᱴᱮᱱ ᱱᱚᱝᱠᱟᱱ ᱥᱟᱸᱫᱮᱥ ᱠᱟᱛᱷᱟ᱾ ᱥᱟᱸᱫᱮᱥ ᱠᱟᱛᱷᱟ ᱢᱟ ᱮᱱᱛᱮ ᱱᱚᱜᱼᱚᱭ ᱱᱤᱛ ᱫᱷᱟᱹᱵᱤᱡ ᱪᱮᱫ ᱦᱚᱸ ᱵᱟᱝ ᱪᱤᱠᱟ ᱦᱩᱭ ᱠᱟᱱᱟ, ᱟᱫᱚ ᱱᱚᱣᱟ ᱪᱤᱠᱟᱭ ᱞᱟᱹᱜᱤᱫ ᱢᱟ ᱠᱩᱨᱩᱢᱩᱴᱩ ᱛᱟᱵᱚᱱ ᱯᱮ ᱟᱯᱮ ᱠᱚᱜᱮ᱾ ᱤᱧ ᱥᱮᱫ ᱠᱷᱚᱱ ᱫᱚ ᱠᱟᱛᱷᱟ ᱫᱚ ᱤᱱᱟᱹᱜ ᱜᱮᱛᱤᱧᱟ᱾ ᱟᱨ ᱚᱱᱟ ᱵᱚᱝᱥᱚᱡᱽ ᱨᱮ ᱟᱨ ᱢᱤᱫᱴᱮᱱ ᱡᱟᱶᱟᱭ ᱵᱟᱹᱵᱩ ᱢᱮᱱᱟᱭ ᱛᱟᱵᱚᱱᱟ, ᱟᱢ ᱥᱮᱫ ᱠᱷᱚᱱ ᱢᱤᱫ ᱵᱟᱨ ᱠᱟᱛᱷᱟ᱾ ᱟᱹᱞᱤᱧ ᱦᱚᱸᱞᱤᱧ ᱢᱮᱱ ᱦᱚᱪᱚᱭᱟ ᱵᱚᱞᱮ, ᱤᱱᱟᱹᱜ ᱫᱤᱱ ᱠᱷᱚᱱ ᱱᱚᱜᱼᱚᱭ ᱟᱹᱰᱤ ᱢᱚᱡᱽ ᱟᱯᱮ ᱦᱤᱡᱩᱜ ᱯᱮ ᱢᱮᱱᱮᱫ ᱛᱟᱦᱮᱱᱟ, ᱯᱮ ᱦᱮᱡ ᱥᱮᱴᱮᱨᱟᱫ ᱞᱮᱭᱟ, ᱚᱱᱟ ᱤᱭᱟᱹᱛᱮ ᱟᱹᱰᱤ ᱢᱚᱡᱽ ᱟᱞᱮ ᱦᱚᱸ ᱨᱟᱹᱥᱠᱟᱹ ᱞᱮ ᱟᱹᱭᱠᱟᱹᱣ ᱠᱮᱫᱟ᱾ ᱥᱮ ᱟᱨ ᱱᱚᱜᱼᱚᱭ ᱫᱤᱥᱚᱢ ᱦᱚᱲ ᱠᱚᱯᱮ ᱵᱟᱲᱟᱭ ᱦᱚᱪᱚᱭᱮᱫ ᱠᱚ ᱤᱭᱟᱹᱛᱮ ᱟᱞᱮ ᱦᱚᱸ ᱢᱚᱱᱮ ᱨᱮ ᱠᱷᱩᱵ ᱜᱚᱨᱚᱵᱽ ᱞᱮ ᱟᱹᱭᱠᱟᱹᱣᱟ᱾ ᱟᱨ ᱥᱮ ᱡᱮ ᱦᱚᱲ ᱦᱚᱸ ᱵᱟᱲᱟᱭ ᱠᱟᱛᱮ ᱟᱵᱚ ᱱᱟᱦᱟᱜ ᱜᱤᱫᱽᱨᱟᱹ ᱦᱚᱸ ᱦᱟᱹᱵᱤᱡ ᱦᱚᱸ ᱱᱚᱣᱟ ᱠᱟᱛᱷᱟ ᱡᱮᱢᱚᱱ ᱠᱚ ᱩᱭᱦᱟᱹᱨ ᱨᱩᱣᱟᱹᱲ ᱛᱟᱵᱚᱱ᱾ ᱤᱱᱟᱹ ᱠᱚ ᱢᱮᱱ ᱵᱟᱲᱟ ᱠᱟᱛᱮ ᱤᱧ ᱢᱩᱪᱟᱹᱫ ᱮᱫᱟ᱾ ᱟᱨ ᱥᱟᱶᱛᱮ ᱢᱤᱫᱴᱮᱱ ᱫᱩᱢᱠᱟ ᱨᱮᱱ ᱵᱟᱹᱵᱩ ᱢᱮᱱᱟᱭᱟ, ᱩᱱᱤᱭᱟᱜ ᱢᱤᱫ ᱵᱟᱨ ᱠᱟᱛᱷᱟ᱾ ᱟᱫᱚ ᱤᱧ ᱫᱚ ᱱᱚᱣᱟ ᱜᱤᱧ ᱢᱮᱱᱟ ᱵᱚᱞᱮ, ᱥᱟᱱᱟᱢ ᱦᱚᱲ ᱴᱷᱮᱱ ᱯᱮ ᱟᱸᱡᱚᱢ ᱵᱟᱲᱟ ᱠᱮᱫᱟ ᱠᱟᱛᱷᱟ ᱠᱚ, ᱟᱫᱚ ᱤᱧ ᱫᱚ ᱛᱤᱱᱟᱹᱜ ᱤᱧ ᱨᱚᱲᱟ ᱠᱚᱢ ᱜᱮ ᱦᱩᱭᱩᱜᱼᱟ, ᱥᱮ ᱤᱱᱠᱟ ᱜᱤᱧ ᱨᱚᱲᱟ ᱤᱧ ᱦᱚᱸ᱾ ᱟᱫᱚ ᱛᱤᱱᱟᱹᱜ ᱨᱚᱲ ᱨᱮᱭᱟᱜ ᱛᱟᱦᱮᱸ ᱠᱟᱱᱟ, ᱫᱟᱫᱟ ᱛᱟᱠᱚ ᱥᱟᱱᱟᱢ ᱠᱚ, ᱢᱟᱢᱟ ᱛᱟᱠᱚ ᱥᱟᱱᱟᱢ ᱠᱚ ᱨᱚᱲ ᱠᱮᱫᱟ᱾ ᱟᱫᱚ ᱤᱱᱟᱹ ᱠᱚ ᱨᱚᱲ ᱵᱟᱲᱟ ᱠᱟᱛᱮ ᱜᱮ ᱱᱚᱣᱟ ᱜᱷᱟᱨᱚᱸᱡᱽ ᱨᱮᱱ ᱠᱚ ᱥᱟᱱᱟᱢ ᱠᱚᱧ ᱥᱟᱨᱦᱟᱣᱮᱫ ᱠᱚᱣᱟ᱾ ᱟᱨ ᱦᱤᱡᱩᱜ ᱠᱟᱱ ᱚᱠᱛᱚ ᱨᱮ ᱟᱞᱮ ᱱᱚᱰᱮ ᱞᱮ ᱦᱤᱡᱩᱜ ᱞᱟᱹᱜᱤᱫ ᱡᱟᱦᱟᱱᱟᱜ ᱥᱩᱴᱤᱝ ᱞᱟᱹᱜᱤᱫ ᱥᱮ ᱡᱟᱦᱟᱱᱟᱜ ᱟᱞᱮ ᱞᱮ ᱡᱟᱦᱟᱸ ᱛᱤᱥ ᱞᱮ ᱦᱮᱡ ᱛᱤᱭᱳᱜᱚᱜᱼᱟ ᱱᱚᱛᱮ, ᱟᱫᱚ ᱦᱟᱢᱮᱥᱟ ᱱᱚᱰᱮ ᱟᱞᱮ ᱠᱚ ᱱᱩᱠᱩ ᱟᱛᱟᱝ ᱫᱟᱨᱟᱢ ᱞᱮᱭᱟ ᱠᱚ, ᱱᱚᱣᱟ ᱢᱮᱱ ᱠᱟᱛᱮ ᱜᱮ ᱤᱧ ᱫᱚ ᱢᱩᱪᱟᱹᱫ ᱠᱟᱱᱟ᱾ ᱟᱫᱚ ᱢᱟ, ᱪᱮᱫ ᱞᱮᱠᱟ ᱯᱮ ᱟᱹᱭᱠᱟᱹᱣ ᱠᱮᱫᱟ? ᱟᱞᱮ ᱫᱚ ᱞᱟᱹᱭ ᱥᱚᱫᱚᱨ ᱠᱮᱫᱟᱞᱮ᱾ ᱡᱩᱫᱤ ᱯᱮ ᱠᱩᱥᱤᱭᱟᱜ ᱠᱟᱱᱟ, ᱛᱟᱦᱚᱞᱮ ᱞᱟᱭᱤᱠ ᱯᱮ, ᱥᱟᱵᱥᱠᱨᱟᱭᱤᱵ ᱯᱮ, ᱥᱮᱭᱟᱨ ᱯᱮ, ᱟᱨ ᱱᱤᱭᱟᱹ ᱠᱚ ᱞᱟᱹᱜᱤᱫ ᱟᱯᱮ ᱟᱹᱰᱤ ᱟᱹᱰᱤ ᱥᱟᱨᱦᱟᱣ ᱡᱚᱛᱚ ᱦᱚᱲ, ᱟᱨ ᱟᱭᱢᱟ ᱫᱩᱞᱟᱹᱲ᱾ ᱱᱚᱝᱠᱟ ᱠᱚ ᱢᱮᱱ ᱠᱟᱛᱮ ᱜᱮ ᱡᱚᱛᱚ ᱦᱚᱲ ᱡᱚᱦᱟᱨ᱾ ᱡᱚᱦᱟᱨ ᱜᱮ᱾